ᱫᱷᱟᱹᱨᱛᱤ ᱨᱮᱱ ᱢᱟᱱᱣᱟ ᱠᱚᱜᱮ ᱩᱱᱤ ᱫᱚ ᱠᱚ ᱥᱟᱵ ᱠᱮᱫᱮᱭᱟ ᱠᱚ, ᱛᱚᱞ ᱠᱮᱫᱮᱭᱟ ᱠᱚ, ᱵᱤᱪᱟᱹᱨ ᱠᱮᱫᱮᱭᱟ ᱠᱚ, ᱫᱟᱞ ᱠᱮᱫᱮᱭᱟ ᱠᱚ, ᱛᱷᱟᱯᱟ ᱠᱮᱫᱮᱭᱟ ᱠᱚ, ᱪᱟᱵᱩᱠ ᱠᱮᱫᱮᱭᱟ ᱠᱚ, ᱦᱚᱲᱢᱚ ᱨᱮᱭᱟᱜ ᱞᱩᱜᱽᱲᱤ ᱠᱚ ᱚᱨ ᱚᱪᱚᱜ ᱠᱮᱫ ᱛᱟᱭᱟ ᱠᱚ, ᱦᱚᱲᱢᱚ ᱨᱮᱠᱚ ᱪᱟᱵᱩᱠ ᱠᱟᱛᱮ ᱢᱟᱭᱟᱢ ᱠᱚ ᱡᱚᱨᱚ ᱠᱮᱫ ᱛᱟᱭᱟ, ᱵᱚᱦᱚᱜ ᱨᱮ ᱡᱟᱹᱱᱩᱢ ᱨᱮᱭᱟᱜ ᱢᱩᱠᱩᱴ ᱠᱚ ᱦᱚᱨᱚᱜ ᱟᱫᱮᱭᱟ ᱟᱨ ᱦᱮᱨᱮ ᱠᱟᱛᱮ ᱠᱚ ᱴᱷᱚᱠᱟ ᱠᱟᱛᱮ ᱠᱚ ᱠᱨᱩᱥ ᱨᱮᱠᱚ ᱟᱠᱟ ᱠᱮᱫᱮᱭᱟ᱾ ᱟᱨ ᱯᱨᱚᱵᱷᱩ ᱡᱤᱥᱩ ᱢᱟᱹᱥᱤ ᱫᱚᱭ ᱜᱚᱡ ᱮᱱᱟ᱾ ᱟᱨ ᱜᱚᱡ ᱮᱱᱟᱭ ᱡᱚᱠᱷᱚᱱ, ᱩᱱᱤ ᱫᱚᱠᱚ ᱟᱬᱜᱚ ᱠᱮᱫᱮᱭᱟ ᱟᱨ ᱠᱚᱵᱚᱨ ᱨᱮᱠᱚ ᱛᱚᱯᱟ ᱠᱮᱫᱮᱭᱟ᱾ ᱟᱨ ᱯᱮ ᱫᱤᱱ ᱨᱮ ᱯᱨᱚᱵᱷᱩ ᱡᱤᱥᱩ ᱢᱟᱹᱥᱤ ᱜᱚᱡ ᱠᱷᱚᱱᱟᱜ ᱮ ᱡᱤᱣᱤᱫ ᱨᱟᱠᱟᱵ ᱮᱱᱟ᱾ ᱟᱨ ᱟᱡ ᱨᱮᱱ ᱡᱮ ᱪᱮᱞᱟ ᱠᱚᱠᱚ ᱛᱟᱦᱮᱸ ᱠᱟᱱᱟ, ᱟᱨᱦᱚᱸ ᱡᱮ ᱩᱱ ᱥᱚᱢᱚᱭ ᱨᱮ ᱟᱨᱦᱚᱸ ᱡᱟᱦᱟᱸᱭ ᱯᱟᱹᱛᱭᱟᱹᱣᱟᱱ ᱦᱚᱲ ᱠᱚᱠᱚ ᱛᱟᱦᱮᱸ ᱠᱟᱱᱟ, ᱩᱱᱠᱩ ᱥᱟᱱᱟᱢ ᱠᱚ ᱥᱟᱢᱟᱝ ᱨᱮ ᱯᱨᱚᱵᱷᱩ ᱡᱤᱥᱩ ᱢᱟᱹᱥᱤ ᱟᱫᱚᱭ ᱥᱚᱫᱚᱨ ᱮᱱᱟᱭ ᱟᱨ ᱩᱱᱠᱩᱭ ᱫᱮᱠᱷᱟᱣ ᱮ ᱮᱢᱟᱫ ᱠᱚᱣᱟᱭ᱾ ᱟᱨ ᱛᱷᱚᱢᱟᱥ ᱮ ᱛᱟᱦᱮᱸ ᱠᱟᱱᱟ, ᱡᱟᱦᱟᱸᱭ ᱫᱚᱭ ᱢᱮᱱᱮᱫ ᱛᱟᱦᱮᱸᱫ, "ᱤᱧ ᱫᱚ ᱵᱟᱹᱧ ᱯᱟᱹᱛᱭᱟᱹᱜᱼᱟ, ᱛᱤᱱ ᱵᱷᱳᱨ ᱤᱧᱟᱹᱜ ᱱᱚᱣᱟ ᱛᱤ ᱛᱮ ᱵᱟᱹᱧ ᱡᱚᱴᱮᱫᱮᱫ ᱢᱮᱭᱟ ᱟᱨ ᱵᱷᱟᱹᱜᱤ ᱞᱮᱠᱟᱧ ᱧᱮᱞᱮᱫ ᱢᱮᱭᱟ ᱡᱮ ᱥᱟᱹᱨᱤᱜᱮ ᱟᱢ ᱫᱚ ᱤᱧᱤᱡ ᱯᱨᱚᱵᱷᱩ ᱠᱟᱱᱟᱢ ᱥᱮ ᱵᱟᱝ ᱠᱟᱱᱟᱢ, ᱡᱟᱦᱟᱸᱭ ᱫᱚ ᱜᱚᱡ ᱞᱟᱦᱟ ᱨᱮᱢ ᱛᱟᱦᱮᱸ ᱠᱟᱱᱟ ᱟᱨ ᱱᱤᱛᱚᱜ ᱜᱚᱡ ᱯᱚᱨᱮ ᱟᱢᱮᱢ ᱨᱟᱠᱟᱵ ᱟᱠᱟᱱᱟ, ᱵᱮᱨᱮᱫ ᱨᱟᱠᱟᱵ ᱟᱠᱟᱱᱟ, ᱴᱷᱤᱠ ᱜᱮᱭᱟ, ᱢᱮᱱᱠᱷᱟᱱ ᱤᱧ ᱫᱚ ᱡᱚᱴᱮᱫ ᱥᱟᱱᱟᱧ ᱠᱟᱱᱟ, ᱪᱮᱫ ᱤᱧᱮᱢ ᱡᱚᱴᱮᱫ ᱦᱚᱪᱚᱣᱟᱹᱧᱟ?" ᱯᱨᱚᱵᱷᱩ ᱡᱤᱥᱩ ᱢᱟᱹᱥᱤ ᱩᱱᱤ ᱫᱚ ᱵᱟᱨᱚᱱ ᱵᱟᱭ ᱵᱟᱨᱚᱱ ᱠᱮᱫᱮᱭᱟᱭ, ᱢᱮᱱᱠᱷᱟᱱ ᱟᱡᱟᱜ ᱛᱤᱭᱮ ᱞᱟᱦᱟ ᱟᱫᱮᱭᱟᱭ ᱟᱨ ᱮ ᱢᱮᱱ ᱟᱫᱮᱭᱟᱭ, "ᱛᱷᱚᱢᱟᱥ, ᱧᱮᱞ ᱛᱤᱧ ᱢᱮ ᱤᱧᱟᱹᱜ ᱛᱤ, ᱧᱮᱞ ᱛᱤᱧ ᱢᱮ ᱤᱧᱟᱹᱜ ᱦᱚᱲᱢᱚ, ᱧᱮᱞ ᱛᱤᱧ ᱢᱮ ᱤᱧᱟᱹᱜ ᱡᱟᱸᱜᱟ, ᱟᱨ ᱡᱚᱴᱮᱫ ᱤᱧ ᱢᱮ᱾" ᱛᱷᱚᱢᱟᱥ ᱡᱚᱠᱷᱚᱱᱮ ᱡᱚᱴᱮᱫ ᱠᱮᱫ ᱛᱟᱭᱟᱭ ᱟᱡᱟᱜ ᱛᱤ, ᱚᱱᱟ ᱛᱤ ᱨᱮ ᱡᱟᱦᱟᱸ ᱨᱮ ᱯᱮᱨᱮᱡ ᱠᱚ ᱫᱚᱦᱚ ᱟᱫᱮ ᱛᱟᱦᱮᱸᱫ, ᱡᱟᱦᱟᱸ ᱛᱤ ᱫᱚ ᱱᱤᱛ ᱫᱷᱟᱹᱵᱤᱡ ᱫᱚ ᱵᱷᱩᱜᱟᱹᱜ ᱜᱮᱭᱟ, ᱡᱟᱦᱟᱸ ᱛᱤ ᱨᱮ ᱱᱤᱛ ᱫᱷᱟᱹᱵᱤᱡ ᱫᱚ ᱚᱱᱟ ᱢᱟᱭᱟᱢ ᱠᱚ ᱢᱮᱱᱟᱜ ᱜᱮᱭᱟ, ᱡᱟᱦᱟᱸ ᱛᱤ ᱱᱤᱛ ᱦᱚᱸ ᱚᱸᱰᱮᱱᱟᱜ ᱡᱤᱞ ᱟᱹᱣᱨᱤ ᱨᱚᱦᱚᱲᱚᱜᱼᱟ᱾ ᱛᱷᱚᱢᱟᱥ ᱮ ᱨᱟᱜ ᱠᱮᱫᱟᱭ, ᱜᱚᱱᱴᱷᱮ ᱛᱮᱭ ᱫᱩᱲᱩᱵ ᱮᱱᱟᱭ ᱟᱨ ᱮ ᱢᱮᱱ ᱠᱮᱫᱟᱭ, "ᱟᱢ ᱫᱚ ᱤᱧᱤᱡ ᱯᱨᱚᱵᱷᱩ ᱠᱟᱱᱟᱢ, ᱟᱢ ᱫᱚ ᱤᱧᱤᱡ ᱤᱥᱥᱚᱨ ᱠᱟᱱᱟᱢ᱾" ᱟᱨ ᱚᱱᱟ ᱯᱚᱨᱮ ᱠᱷᱚᱱ ᱜᱮ ᱛᱷᱚᱢᱟᱥ ᱫᱚ ᱱᱚᱣᱟ ᱵᱷᱟᱨᱚᱛ ᱫᱤᱥᱚᱢ ᱛᱮ ᱦᱮᱡ ᱞᱮᱱᱟᱭ ᱟᱨ ᱥᱩᱥᱚᱢᱟᱪᱟᱨ ᱟᱹᱜᱩ ᱠᱟᱛᱮ ᱦᱮᱡ ᱞᱮᱱᱟᱭ᱾ ᱥᱩᱥᱚᱢᱟᱪᱟᱨ ᱮ ᱞᱟᱹᱭ ᱯᱟᱥᱱᱟᱣᱮᱫ ᱛᱟᱦᱮᱸᱫ ᱱᱚᱣᱟ ᱫᱷᱟᱹᱨᱛᱤ ᱨᱮᱱ, ᱵᱤᱥᱮᱥ ᱠᱟᱛᱮ ᱵᱷᱟᱨᱚᱛ ᱵᱚᱨᱥᱚ ᱨᱮᱱ ᱢᱟᱱᱣᱟ᱾ Praise the Lord, hallelujah. ᱥᱟᱱᱟᱢ ᱠᱚᱜᱮ ᱟᱨ ᱢᱤᱫ ᱫᱷᱟᱣ ᱡᱤᱥᱩ ᱢᱟᱨᱟᱝ ᱱᱚᱣᱟ ᱤᱭᱩᱴᱩᱵᱽ ᱪᱮᱱᱮᱞ ᱯᱟᱦᱴᱟ ᱠᱷᱚᱱᱟᱜ ᱤᱧ ᱵᱟᱹᱵᱩ ᱵᱤᱢᱚᱞ ᱢᱟᱱᱰᱤ ᱟᱨ ᱢᱤᱫ ᱫᱷᱟᱣ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮᱭᱟ ᱱᱚᱣᱟ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱟᱥ ᱤᱧ ᱥᱟᱱᱟᱢ ᱠᱚᱜᱮ ᱱᱟᱭ ᱟᱨ ᱱᱟᱯᱟᱭ ᱛᱮᱜᱮ ᱢᱮᱱᱟᱜ ᱟᱠᱟᱫ ᱯᱮᱭᱟ᱾ ᱯᱨᱚᱵᱷᱩ ᱡᱤᱥᱩ ᱢᱟᱹᱥᱤᱭᱟᱜ ᱫᱟᱭᱟ ᱟᱨ ᱫᱩᱞᱟᱹᱲ ᱛᱮ ᱤᱧ ᱦᱚᱸ ᱱᱤᱛ ᱫᱷᱟᱹᱵᱤᱡ ᱛᱮ ᱱᱟᱯᱟᱭ ᱜᱮ ᱢᱮᱱᱟᱧᱟ ᱯᱨᱚᱵᱷᱩ ᱡᱤᱥᱩ ᱢᱟᱹᱥᱤᱭᱟᱜ ᱫᱟᱭᱟ ᱟᱨ ᱫᱩᱞᱟᱹᱲ ᱛᱮ᱾ ᱱᱤᱛᱚᱜ ᱫᱚ ᱱᱚᱣᱟ ᱵᱷᱤᱰᱤᱭᱳ ᱨᱮ ᱥᱩᱥᱚᱢᱟᱪᱟᱨ ᱟᱜ ᱤᱢᱯᱚᱨᱴᱮᱱᱥ ᱵᱟᱵᱚᱫ ᱛᱮᱵᱚᱱ ᱵᱟᱲᱟᱭ ᱨᱮᱭᱟᱜ ᱵᱚᱱ ᱠᱩᱨᱩᱢᱩᱴᱩᱭᱟ, ᱡᱮ ᱥᱩᱥᱚᱢᱟᱪᱟᱨ ᱫᱚ ᱪᱮᱫ ᱠᱟᱱᱟ ᱢᱮᱱᱛᱮ᱾ ᱟᱵᱚ ᱵᱚᱱ ᱟᱸᱡᱚᱢ ᱟᱠᱟᱫ ᱜᱮᱭᱟ ᱟᱹᱰᱤ ᱤᱥᱥᱚᱨ ᱨᱮᱱ ᱵᱷᱚᱠᱛᱚ ᱫᱟᱥ ᱫᱟᱥᱤ ᱴᱷᱮᱱ ᱠᱷᱚᱱ ᱥᱩᱥᱚᱢᱟᱪᱟᱨ ᱵᱟᱵᱚᱫ ᱛᱮ ᱥᱮ ᱵᱷᱟᱹᱜᱤ ᱥᱚᱝᱵᱟᱫ ᱵᱟᱵᱚᱫ ᱛᱮ᱾ ᱟᱨ ᱱᱤᱭᱟᱹ ᱚᱠᱛᱚ ᱚᱱᱟ ᱥᱩᱥᱚᱢᱟᱪᱟᱨ ᱥᱮ ᱵᱷᱟᱹᱜᱤ ᱥᱚᱝᱵᱟᱫ ᱟᱜ ᱠᱟᱛᱷᱟ ᱨᱮᱭᱟᱜ ᱤᱢᱯᱚᱨᱴᱮᱱᱥ ᱛᱤᱱᱟᱹᱜᱼᱟ, ᱚᱱᱟ ᱵᱟᱵᱚᱫ ᱛᱮᱵᱚᱱ ᱟᱸᱡᱚᱢᱟ ᱥᱮᱵᱚᱱ ᱵᱟᱲᱟᱭ ᱨᱮᱭᱟᱜ ᱵᱚᱱ ᱠᱩᱨᱩᱢᱩᱴᱩᱭᱟ᱾ ᱥᱩᱥᱚᱢᱟᱪᱟᱨ ᱫᱚ ᱦᱩᱭᱩᱜ ᱠᱟᱱᱟ ᱤᱥᱥᱚᱨ ᱢᱟᱱᱣᱟ ᱨᱩᱯ ᱦᱟᱛᱟᱣ ᱠᱟᱛᱮ ᱱᱚᱣᱟ ᱫᱷᱟᱹᱨᱛᱤ ᱛᱮ ᱟᱬᱜᱚ ᱦᱤᱡᱩᱜ ᱠᱟᱱᱟᱭ ᱟᱨ ᱢᱟᱹᱱᱢᱤ ᱠᱚ ᱥᱟᱶᱛᱮ ᱛᱟᱦᱮᱱ ᱠᱟᱱᱟᱭ ᱟᱨ ᱢᱟᱹᱱᱢᱤ ᱠᱚ ᱵᱷᱟᱹᱜᱤᱭᱟᱜ ᱟᱨ ᱵᱟᱹᱲᱤᱡᱟᱜ ᱮ ᱪᱮᱫ ᱟᱠᱚ ᱠᱟᱱᱟᱭ ᱟᱨᱮ ᱢᱮᱱᱟ ᱠᱚ ᱠᱟᱱᱟᱭ ᱡᱮ ᱚᱠᱟ ᱫᱚ ᱵᱷᱟᱹᱜᱤ ᱰᱟᱦᱟᱨ ᱠᱟᱱᱟ ᱟᱨ ᱚᱠᱟ ᱫᱚ ᱵᱟᱹᱲᱤᱡ ᱰᱟᱦᱟᱨ ᱠᱟᱱᱟ, ᱚᱠᱟ ᱫᱚ ᱥᱚᱨᱱᱚᱯᱩᱨᱤ ᱪᱟᱞᱟᱜ ᱰᱟᱦᱟᱨ ᱠᱟᱱᱟ ᱟᱨ ᱚᱠᱟ ᱫᱚ ᱱᱚᱨᱚᱠᱯᱩᱨᱤ ᱥᱮᱱᱚᱜ ᱰᱟᱦᱟᱨ ᱠᱟᱱᱟ, ᱚᱠᱟ ᱫᱚ ᱤᱥᱥᱚᱨᱟᱜ ᱤᱪᱪᱷᱟᱹ ᱠᱟᱱᱟ ᱟᱨ ᱚᱠᱟ ᱫᱚ ᱥᱚᱭᱛᱟᱱᱟᱜ ᱤᱪᱪᱷᱟᱹ ᱠᱟᱱᱟ, ᱟᱨ ᱚᱠᱟ ᱦᱚᱨ ᱨᱮᱫᱚ ᱡᱤᱭᱚᱱ ᱵᱚᱱ ᱧᱟᱢ ᱫᱟᱲᱮᱭᱟᱜᱼᱟ ᱟᱨ ᱚᱠᱟ ᱦᱚᱨ ᱨᱮᱫᱚ ᱜᱚᱡ ᱵᱚᱱ ᱧᱟᱢ ᱫᱟᱲᱮᱭᱟᱜᱼᱟ᱾ ᱱᱚᱣᱟ ᱠᱟᱛᱷᱟ ᱥᱮ ᱥᱤᱠᱷᱱᱟᱹᱛ ᱠᱚ ᱯᱨᱚᱵᱷᱩ ᱡᱤᱥᱩ ᱢᱟᱹᱥᱤ, ᱩᱱᱤ ᱤᱥᱥᱚᱨ ᱢᱟᱱᱣᱟ ᱨᱩᱯ ᱦᱟᱛᱟᱣ ᱟᱛᱮ ᱱᱚᱣᱟ ᱫᱷᱟᱹᱨᱛᱤ ᱛᱮ ᱟᱬᱜᱚ ᱦᱮᱡ ᱞᱮᱱᱟᱭ ᱟᱨ ᱡᱟᱱᱟᱢ ᱞᱮᱱᱟᱭ ᱠᱩᱢᱟᱨᱤ ᱢᱚᱨᱤᱭᱚᱢ ᱦᱚᱛᱮᱡ ᱛᱮ, ᱟᱨᱮ ᱦᱟᱨᱟ ᱨᱟᱠᱟᱵ ᱞᱮᱱᱟᱭ ᱟᱨ ᱢᱟᱹᱱᱢᱤ ᱠᱚ ᱥᱟᱶᱛᱮ ᱛᱟᱲᱟᱢ ᱟᱠᱟᱫᱟᱭ, ᱨᱚᱲ ᱟᱠᱟᱫᱟᱭ, ᱫᱩᱲᱩᱵ ᱟᱠᱟᱫᱟᱭ, ᱡᱚᱢ ᱟᱠᱟᱫᱟᱭ, ᱟᱨᱮ ᱨᱚᱲ ᱟᱠᱟᱫᱟᱭ᱾ ᱟᱨ ᱱᱚᱝᱠᱟᱱ ᱱᱚᱝᱠᱟᱱ ᱠᱟᱛᱷᱟ ᱠᱚᱭ ᱨᱚᱲ ᱢᱮᱱ ᱟᱠᱟᱫ ᱵᱚᱱᱟᱭ, ᱡᱟᱦᱟᱸ ᱫᱚ ᱢᱟᱹᱱᱢᱤ ᱠᱚᱣᱟᱜ ᱡᱤᱭᱚᱱ ᱨᱮ ᱟᱹᱰᱤ ᱜᱮ ᱞᱟᱹᱠᱛᱤ ᱜᱮᱭᱟ᱾ ᱟᱨ ᱚᱱᱟ ᱠᱟᱛᱷᱟ ᱠᱚᱫᱚ ᱥᱮᱨᱢᱟ ᱯᱩᱨᱤ ᱨᱮ ᱡᱮ ᱤᱥᱥᱚᱨ ᱵᱟᱵᱟ ᱢᱮᱱᱟᱭᱟ, ᱩᱱᱤ ᱫᱚ ᱚᱠᱟ ᱞᱮᱠᱟᱱ ᱤᱥᱥᱚᱨ ᱵᱟᱵᱟ ᱠᱟᱱᱟᱭ, ᱚᱱᱟ ᱵᱟᱵᱚᱫ ᱛᱮᱦᱚᱸᱭ ᱨᱚᱲ ᱢᱮᱱ ᱟᱠᱟᱫᱟᱭ᱾ ᱟᱨ ᱥᱮᱨᱢᱟ ᱯᱩᱨᱤ ᱪᱟᱞᱟᱜ ᱞᱟᱹᱜᱤᱫ ᱰᱟᱦᱟᱨ ᱫᱚ ᱪᱮᱫ ᱠᱟᱱᱟ, ᱚᱱᱟ ᱵᱟᱵᱚᱫ ᱛᱮᱦᱚᱸᱭ ᱨᱚᱲ ᱟᱠᱟᱫᱟᱭ᱾ ᱟᱨ ᱥᱮᱨᱢᱟ ᱯᱩᱨᱤ ᱨᱮ ᱵᱚᱞᱚ ᱥᱮᱱᱚᱜ ᱞᱟᱹᱜᱤᱫ ᱛᱮ ᱚᱠᱟ ᱞᱮᱠᱟᱱᱟᱜ ᱠᱳᱣᱟᱞᱤᱴᱤᱥ ᱠᱚ ᱡᱚᱨᱩᱨ ᱜᱮᱭᱟ, ᱚᱠᱟ ᱞᱮᱠᱟ ᱟᱵᱚ ᱡᱤᱭᱚᱱ ᱠᱷᱟᱸᱰᱟᱣ ᱞᱟᱹᱠᱛᱤᱭᱟᱵᱚᱱ ᱠᱟᱱᱟ, ᱚᱱᱟ ᱵᱟᱵᱚᱫ ᱛᱮᱦᱚᱸᱭ ᱢᱮᱱ ᱨᱚᱲ ᱥᱚᱫᱚᱨ ᱟᱠᱟᱫᱟᱭ᱾ ᱟᱨ ᱚᱱᱟ ᱠᱚᱜᱮ ᱵᱟᱭᱵᱮᱞ ᱯᱩᱛᱷᱤ ᱨᱮ ᱚᱞ ᱢᱮᱱᱟᱜᱼᱟ᱾ ᱫᱷᱟᱹᱨᱛᱤ ᱨᱮᱱ ᱢᱟᱱᱣᱟ ᱠᱚᱜᱮ ᱩᱱᱤ ᱫᱚ ᱠᱚ ᱥᱟᱵ ᱠᱮᱫᱮᱭᱟ ᱠᱚ, ᱛᱚᱞ ᱠᱮᱫᱮᱭᱟ ᱠᱚ, ᱵᱤᱪᱟᱹᱨ ᱠᱮᱫᱮᱭᱟ ᱠᱚ, ᱫᱟᱞ ᱠᱮᱫᱮᱭᱟ ᱠᱚ, ᱛᱷᱟᱯᱟ ᱠᱮᱫᱮᱭᱟ ᱠᱚ, ᱪᱟᱵᱩᱠ ᱠᱮᱫᱮᱭᱟ ᱠᱚ, ᱦᱚᱲᱢᱚ ᱨᱮᱭᱟᱜ ᱞᱩᱜᱽᱲᱤ ᱠᱚ ᱚᱨ ᱚᱪᱚᱜ ᱠᱮᱫ ᱛᱟᱭᱟ ᱠᱚ, ᱦᱚᱲᱢᱚ ᱨᱮᱠᱚ ᱪᱟᱵᱩᱠ ᱠᱟᱛᱮ ᱢᱟᱭᱟᱢ ᱠᱚ ᱡᱚᱨᱚ ᱠᱮᱫ ᱛᱟᱭᱟ, ᱵᱚᱦᱚᱜ ᱨᱮ ᱡᱟᱹᱱᱩᱢ ᱨᱮᱭᱟᱜ ᱢᱩᱠᱩᱴ ᱠᱚ ᱦᱚᱨᱚᱜ ᱟᱫᱮᱭᱟ ᱟᱨ ᱯᱮᱨᱮ ᱠᱟᱛᱮ ᱠᱚ ᱴᱷᱚᱠᱟ ᱠᱟᱛᱮ ᱠᱚ ᱠᱨᱩᱥ ᱨᱮᱠᱚ ᱟᱠᱟ ᱠᱮᱫᱮᱭᱟ᱾ ᱟᱨ ᱯᱨᱚᱵᱷᱩ ᱡᱤᱥᱩ ᱢᱟᱹᱥᱤ ᱫᱚᱭ ᱜᱚᱡ ᱮᱱᱟᱭ᱾ ᱟᱨ ᱜᱚᱡ ᱮᱱᱟᱭ ᱡᱚᱠᱷᱚᱱ, ᱩᱱᱤ ᱫᱚᱠᱚ ᱟᱬᱜᱚ ᱠᱮᱫᱮᱭᱟ ᱟᱨ ᱠᱚᱵᱚᱨ ᱨᱮᱠᱚ ᱛᱚᱯᱟ ᱠᱮᱫᱮᱭᱟ᱾ ᱟᱨ ᱯᱮ ᱫᱤᱱ ᱨᱮ ᱯᱨᱚᱵᱷᱩ ᱡᱤᱥᱩ ᱢᱟᱹᱥᱤ ᱜᱚᱡ ᱠᱷᱚᱱᱟᱜ ᱮ ᱡᱤᱣᱤᱫ ᱨᱟᱠᱟᱵ ᱮᱱᱟᱭ᱾ ᱟᱨ ᱟᱡ ᱨᱮᱱ ᱡᱮ ᱪᱮᱞᱟ ᱠᱚᱠᱚ ᱛᱟᱦᱮᱸ ᱠᱟᱱᱟ, ᱟᱨᱦᱚᱸ ᱡᱮ ᱩᱱ ᱥᱚᱢᱚᱭ ᱨᱮ ᱟᱨᱦᱚᱸ ᱡᱟᱦᱟᱸᱭ ᱯᱟᱹᱛᱭᱟᱹᱣᱟᱱ ᱦᱚᱲ ᱠᱚᱠᱚ ᱛᱟᱦᱮᱸ ᱠᱟᱱᱟ, ᱩᱱᱠᱩ ᱥᱟᱱᱟᱢ ᱠᱚ ᱥᱟᱢᱟᱝ ᱨᱮ ᱯᱨᱚᱵᱷᱩ ᱡᱤᱥᱩ ᱢᱟᱹᱥᱤ ᱟᱫᱚᱭ ᱥᱚᱫᱚᱨ ᱮᱱᱟᱭ ᱟᱨ ᱩᱱᱠᱩᱭ ᱫᱮᱠᱷᱟᱣ ᱮ ᱮᱢᱟᱫ ᱠᱚᱣᱟᱭ ᱟᱨᱮ ᱢᱮᱱᱟᱫ ᱠᱚᱣᱟᱭ, "ᱧᱮᱞᱤᱧ ᱯᱮ, ᱤᱧ ᱫᱚ ᱜᱚᱡ ᱠᱷᱚᱱᱟᱜ ᱤᱧ ᱡᱤᱣᱤᱫ ᱵᱮᱨᱮᱫ ᱨᱟᱠᱟᱵ ᱟᱠᱟᱱᱟ᱾" ᱩᱱᱠᱩ ᱢᱚᱫᱽᱫᱷᱮ ᱨᱮ ᱢᱤᱫᱴᱤᱡ ᱪᱮᱞᱟ ᱛᱷᱚᱢᱟᱥᱮ ᱛᱟᱦᱮᱸ ᱠᱟᱱᱟᱭ, ᱡᱟᱦᱟᱸᱭ ᱫᱚᱭ ᱢᱮᱱᱮᱫ ᱛᱟᱦᱮᱸᱫ, "ᱤᱧ ᱫᱚ ᱵᱟᱹᱧ ᱯᱟᱹᱛᱭᱟᱹᱜᱼᱟ ᱛᱤᱱ ᱵᱷᱳᱨ ᱤᱧᱟᱹᱜ ᱱᱚᱣᱟ ᱛᱤ ᱛᱮ ᱵᱟᱹᱧ ᱡᱚᱴᱮᱫᱮᱫ ᱢᱮᱭᱟ ᱟᱨ ᱵᱷᱟᱹᱜᱤ ᱞᱮᱠᱟᱧ ᱧᱮᱞᱮᱫ ᱢᱮᱭᱟ ᱡᱮ ᱥᱟᱹᱨᱤᱜᱮ ᱟᱢ ᱫᱚ ᱤᱧᱤᱡ ᱯᱨᱚᱵᱷᱩ ᱠᱟᱱᱟᱢ ᱥᱮ ᱵᱟᱝ ᱠᱟᱱᱟᱢ, ᱡᱟᱦᱟᱸᱭ ᱫᱚ ᱜᱚᱡ ᱞᱟᱦᱟᱨᱮᱢ ᱛᱟᱦᱮᱸ ᱠᱟᱱᱟ ᱟᱨ ᱱᱤᱛᱚᱜ ᱜᱚᱡ ᱯᱚᱨᱮ ᱟᱢᱮᱢ ᱨᱟᱠᱟᱵ ᱟᱠᱟᱱᱟ, ᱵᱮᱨᱮᱫ ᱨᱟᱠᱟᱵ ᱟᱠᱟᱱᱟ, ᱴᱷᱤᱠ ᱜᱮᱭᱟ, ᱢᱮᱱᱠᱷᱟᱱ ᱤᱧ ᱫᱚ ᱡᱚᱴᱮᱫ ᱥᱟᱱᱟᱧ ᱠᱟᱱᱟ, ᱪᱮᱫ ᱤᱧᱮᱢ ᱡᱚᱴᱮᱫ ᱦᱚᱪᱚᱣᱟᱹᱧᱟ?" ᱯᱨᱚᱵᱷᱩ ᱡᱤᱥᱩ ᱢᱟᱹᱥᱤ ᱩᱱᱤ ᱫᱚ ᱵᱟᱨᱚᱱ ᱵᱟᱭ ᱵᱟᱨᱚᱱ ᱠᱮᱫᱮᱭᱟᱭ, ᱢᱮᱱᱠᱷᱟᱱ ᱟᱡᱟᱜ ᱛᱤᱭᱮ ᱞᱟᱦᱟ ᱟᱫᱮᱭᱟᱭ ᱟᱨᱮ ᱢᱮᱱ ᱟᱫᱮᱭᱟᱭ, "ᱛᱷᱚᱢᱟᱥ, ᱧᱮᱞ ᱛᱤᱧ ᱢᱮ ᱤᱧᱟᱹᱜ ᱛᱤ, ᱧᱮᱞ ᱛᱤᱧ ᱢᱮ ᱤᱧᱟᱹᱜ ᱦᱚᱲᱢᱚ, ᱧᱮᱞ ᱛᱤᱧ ᱢᱮ ᱤᱧᱟᱹᱜ ᱡᱟᱸᱜᱟ, ᱟᱨ ᱡᱚᱴᱮᱫ ᱤᱧ ᱢᱮ᱾" ᱛᱷᱚᱢᱟᱥ ᱡᱚᱠᱷᱚᱱᱮ ᱡᱚᱴᱮᱫ ᱠᱮᱫ ᱛᱟᱭᱟᱭ ᱟᱡᱟᱜ ᱛᱤ, ᱚᱱᱟ ᱛᱤ ᱨᱮ ᱡᱟᱦᱟᱸ ᱨᱮ ᱯᱮᱨᱮᱠ ᱠᱚ ᱴᱷᱚᱠᱟᱣ ᱟᱫᱮ ᱛᱟᱦᱮᱸᱫ, ᱡᱟᱦᱟᱸ ᱛᱤ ᱫᱚ ᱱᱤᱛ ᱫᱷᱟᱹᱵᱤᱡ ᱦᱚᱸ ᱵᱷᱩᱜᱟᱹᱜ ᱜᱮᱭᱟ, ᱡᱟᱦᱟᱸ ᱛᱤ ᱨᱮ ᱱᱤᱛ ᱫᱷᱟᱹᱵᱤᱡ ᱫᱚ ᱚᱱᱟ ᱢᱟᱭᱟᱢ ᱠᱚ ᱢᱮᱱᱟᱜ ᱜᱮᱭᱟ, ᱡᱟᱦᱟᱸ ᱛᱤ ᱱᱤᱛ ᱦᱚᱸ ᱚᱸᱰᱮᱱᱟᱜ ᱡᱤᱞ ᱟᱹᱣᱨᱤ ᱨᱚᱦᱚᱲᱚᱜᱼᱟ, ᱟᱨ ᱛᱷᱚᱢᱟᱥᱮ ᱨᱟᱜ ᱠᱮᱫᱟᱭ, ᱜᱚᱱᱴᱷᱮ ᱛᱮᱭ ᱫᱩᱲᱩᱵ ᱮᱱᱟᱭ ᱟᱨᱮ ᱢᱮᱱ ᱠᱮᱫᱟᱭ, "ᱟᱢ ᱫᱚ ᱤᱧᱤᱡ ᱯᱨᱚᱵᱷᱩ ᱠᱟᱱᱟᱢ, ᱟᱢ ᱫᱚ ᱤᱧᱤᱡ ᱤᱥᱥᱚᱨ ᱠᱟᱱᱟᱢ᱾" ᱟᱨ ᱚᱱᱟ ᱯᱚᱨᱮ ᱠᱷᱚᱱ ᱜᱮ ᱛᱷᱚᱢᱟᱥ ᱫᱚ ᱱᱚᱣᱟ ᱵᱷᱟᱨᱚᱛ ᱫᱤᱥᱚᱢ ᱛᱮ ᱦᱮᱡ ᱞᱮᱱᱟᱭ ᱟᱨ ᱥᱩᱥᱚᱢᱟᱪᱟᱨ ᱟᱹᱜᱩ ᱠᱟᱛᱮ ᱮ ᱦᱮᱡ ᱞᱮᱱᱟᱭ᱾ ᱥᱩᱥᱚᱢᱟᱪᱟᱨᱮ ᱞᱟᱹᱭ ᱯᱟᱥᱱᱟᱣᱮᱫ ᱛᱟᱦᱮᱸᱫ ᱱᱚᱣᱟ ᱫᱷᱟᱹᱨᱛᱤ ᱨᱤᱱ, ᱵᱤᱥᱮᱥ ᱠᱟᱛᱮ ᱵᱷᱟᱨᱚᱛ ᱵᱚᱨᱥᱚ ᱨᱤᱱ ᱢᱟᱱᱣᱟ ᱠᱚ ᱴᱷᱮᱱ᱾ ᱟᱨ ᱚᱱᱟ ᱥᱩᱥᱚᱢᱟᱪᱟᱨ ᱞᱟᱹᱜᱤᱫ ᱨᱳᱢᱤᱭᱳ ᱯᱩᱥᱛᱚᱠ ᱨᱮ 1 ᱚᱫᱽᱫᱷᱟᱭ ᱨᱮᱭᱟᱜ 16 ᱯᱚᱫ ᱨᱮ ᱥᱟᱫᱷᱩ ᱯᱳᱞᱮ ᱢᱮᱱ ᱮᱫᱟᱭ, "ᱱᱚᱣᱟ ᱥᱩᱥᱚᱢᱟᱪᱟᱨ ᱞᱟᱹᱜᱤᱫ ᱫᱚ ᱤᱧ ᱫᱚ ᱵᱟᱹᱧ ᱞᱟᱡᱟᱜᱼᱟ, ᱪᱮᱫᱟᱜ ᱥᱮ ᱱᱚᱣᱟ ᱥᱩᱥᱚᱢᱟᱪᱟᱨ ᱨᱮ ᱢᱟᱹᱱᱢᱤ ᱠᱚᱣᱟᱜ ᱵᱟᱧᱪᱟᱣ ᱞᱟᱹᱜᱤᱫ ᱫᱟᱲᱮ ᱢᱮᱱᱟᱜᱼᱟ, ᱤᱥᱥᱚᱨᱟᱜ ᱫᱟᱲᱮ ᱱᱚᱣᱟ ᱥᱩᱥᱚᱢᱟᱪᱟᱨ ᱠᱟᱱᱟ᱾" ᱛᱚᱵᱮ ᱱᱚᱣᱟ ᱥᱩᱥᱚᱢᱟᱪᱟᱨ ᱫᱚ ᱱᱚᱣᱟ ᱠᱟᱱᱟ, ᱵᱚᱭᱦᱟ ᱟᱨ ᱢᱤᱥᱨᱟ ᱠᱚ, ᱡᱟᱦᱟᱸᱭ ᱠᱚᱵᱚᱱ ᱚᱱᱟ ᱥᱩᱥᱚᱢᱟᱪᱟᱨ ᱵᱚᱱ ᱟᱸᱡᱚᱢᱟ ᱟᱨ ᱵᱚᱱ ᱯᱟᱹᱛᱭᱟᱹᱜᱼᱟ, ᱟᱨ ᱟᱵᱚ ᱡᱷᱚᱛᱚ ᱫᱚ ᱯᱟᱨᱟᱝᱜᱚᱛᱤ ᱵᱚᱱ ᱧᱟᱢᱟ᱾ ᱟᱵᱚ ᱡᱷᱚᱛᱚ ᱠᱚᱫᱚ ᱠᱟᱹᱭ ᱠᱷᱚᱱᱟᱜ, ᱯᱟᱯ ᱠᱷᱚᱱᱟᱜ ᱯᱟᱨᱟᱝᱜᱚᱛᱤ ᱵᱚᱱ ᱧᱟᱢᱟ᱾ ᱟᱵᱚ ᱫᱚ ᱟᱵᱚᱱᱟᱜ ᱯᱟᱯ ᱠᱷᱚᱱᱟᱜ ᱵᱚᱱ ᱵᱟᱧᱪᱟᱜᱼᱟ᱾ ᱟᱵᱚᱱᱟᱜ ᱯᱟᱯ ᱨᱮᱭᱟᱜ ᱠᱩᱲᱟᱹᱭ ᱡᱮ ᱜᱚᱡ, ᱚᱱᱟ ᱜᱚᱡ ᱡᱟᱦᱟᱸ ᱫᱚ ᱟᱵᱚᱣᱟᱜ ᱪᱮᱛᱟᱱ ᱨᱮ ᱦᱮᱡ ᱞᱟᱹᱠᱛᱤ ᱛᱟᱦᱮᱸ ᱠᱟᱱᱟ, ᱢᱮᱱᱠᱷᱟᱱ ᱚᱱᱟ ᱜᱚᱡ ᱟᱵᱚᱣᱟᱜ ᱡᱟᱭᱜᱟ ᱨᱮ, ᱟᱵᱚᱣᱟᱜ ᱴᱷᱟᱶ ᱨᱮ ᱯᱨᱚᱵᱷᱩ ᱡᱤᱥᱩ ᱢᱟᱹᱥᱤ ᱟᱡ ᱮ ᱦᱟᱛᱟᱣ ᱟᱱᱟᱭ᱾ ᱱᱚᱣᱟ ᱫᱚ ᱪᱮᱫᱟᱜ ᱱᱚᱝᱠᱟ ᱠᱮᱫᱟᱭ? ᱪᱮᱫᱟᱜ ᱥᱮ ᱟᱵᱚᱱᱤᱡ ᱤᱥᱥᱚᱨ ᱵᱟᱵᱟ ᱥᱟᱹᱨᱤ ᱥᱤᱨᱡᱚᱱᱤᱭᱟᱹ, ᱡᱟᱦᱟᱸᱭ ᱟᱵᱚᱭᱮ ᱥᱤᱨᱡᱚᱱ ᱞᱮᱫ ᱵᱚᱱᱟᱭ, ᱡᱟᱦᱟᱸᱭ ᱴᱷᱮᱱ ᱠᱷᱚᱱᱟᱜ ᱟᱵᱚ ᱫᱚᱵᱚᱱ ᱫᱟᱹᱲ ᱥᱟᱦᱟ ᱟᱠᱟᱱᱟ, ᱡᱟᱦᱟᱸᱭ ᱴᱷᱮᱱ ᱠᱷᱚᱱᱟᱜ ᱟᱵᱚ ᱫᱚ ᱚᱱᱟ ᱮᱫᱚᱱ ᱩᱫᱽᱫᱟᱱ ᱵᱟᱜᱽᱣᱟᱱ ᱨᱮ ᱯᱩᱭᱞᱩ ᱢᱟᱹᱱᱢᱤ ᱟᱫᱚᱢ ᱟᱨ ᱦᱚᱵᱟ, ᱩᱱᱠᱤᱱ ᱡᱚᱠᱷᱚᱱ ᱤᱥᱥᱚᱨᱟᱜ ᱠᱟᱛᱷᱟ ᱠᱤᱱ ᱵᱟᱝ ᱠᱤᱱ ᱟᱸᱡᱚᱢ ᱠᱮᱫᱟ ᱟᱨ ᱠᱤᱱ ᱠᱟᱹᱭ ᱠᱮᱫᱟ, ᱤᱥᱥᱚᱨ ᱩᱱᱠᱤᱱ ᱫᱚ ᱵᱟᱜᱽᱣᱟᱱ ᱠᱷᱚᱱᱮ ᱞᱟᱜᱟ ᱩᱰᱩᱠ ᱠᱮᱫ ᱠᱤᱱᱟᱭ᱾ ᱟᱨ ᱩᱱᱠᱤᱱᱟᱜ ᱠᱟᱹᱭ ᱠᱷᱟᱹᱛᱤᱨ ᱜᱮ ᱩᱱᱠᱤᱱ ᱫᱚ ᱟᱫᱚ ᱵᱟᱜᱽᱣᱟᱱ ᱨᱮ ᱵᱟᱭ ᱫᱚᱦᱚ ᱠᱮᱫ ᱠᱤᱱᱟᱭ, ᱢᱮᱱᱠᱷᱟᱱ ᱩᱱᱠᱤᱱ ᱫᱚ ᱵᱟᱜᱽᱣᱟᱱ ᱠᱷᱚᱱᱮ ᱞᱟᱜᱟ ᱩᱰᱩᱠ ᱠᱮᱫ ᱠᱤᱱᱟᱭ᱾ ᱟᱨ ᱚᱸᱰᱮ ᱠᱷᱚᱱ ᱜᱮ ᱟᱵᱚ ᱡᱚᱛᱚ ᱢᱟᱹᱱᱢᱤ ᱠᱚᱫᱚ ᱵᱚᱱ ᱥᱤᱨᱡᱟᱹᱣ ᱥᱟᱨᱥᱟᱣ ᱟᱠᱟᱱᱟ ᱩᱱᱠᱤᱱ ᱟᱫᱚᱢ ᱟᱨ ᱦᱚᱵᱟ ᱴᱷᱮᱱ ᱠᱷᱚᱱ ᱜᱮ᱾ ᱩᱱᱠᱤᱱᱟᱜ ᱡᱮ ᱯᱟᱯ ᱚᱱᱟ ᱢᱟᱭᱟᱢ ᱨᱮ, ᱯᱟᱯ ᱚᱱᱟ ᱥᱚᱵᱷᱟᱵ ᱨᱮ ᱛᱟᱦᱮᱸ ᱠᱟᱱᱟ, ᱚᱱᱟ ᱯᱟᱯ ᱟᱵᱚᱱᱟᱜ ᱢᱟᱭᱟᱢ ᱨᱮᱦᱚᱸ, ᱟᱵᱚᱱᱟᱜ ᱥᱚᱵᱷᱟᱵ ᱨᱮᱦᱚᱸ ᱢᱮᱱᱟᱜᱼᱟ᱾ ᱚᱱᱟᱛᱮ ᱟᱵᱚ ᱡᱩᱫᱤ ᱚᱱᱟ ᱠᱟᱹᱭ ᱨᱮᱭᱟᱜ ᱠᱩᱲᱟᱹᱭ ᱧᱟᱢ ᱦᱩᱭᱩᱜ ᱛᱟᱵᱚᱱᱟ, ᱛᱟᱦᱚᱞᱮ ᱟᱵᱚ ᱫᱚᱵᱚᱱ ᱜᱩᱡᱩᱜᱼᱟ, ᱟᱵᱚ ᱫᱚ ᱵᱟᱝᱵᱚᱱ ᱵᱟᱧᱪᱟᱣ ᱫᱟᱲᱮᱭᱟᱜᱼᱟ᱾ ᱢᱮᱱᱠᱷᱟᱱ ᱟᱵᱚᱱᱤᱡ ᱥᱟᱹᱨᱤ ᱥᱤᱨᱡᱚᱱᱤᱭᱟᱹ ᱫᱩᱞᱟᱹᱲᱤᱭᱟᱹ ᱤᱥᱥᱚᱨ, ᱩᱱᱤᱭᱮ ᱠᱷᱚᱡᱽ ᱠᱟᱱᱟᱭ ᱟᱡᱟᱜ ᱫᱩᱞᱟᱹᱲ ᱥᱚᱵᱷᱟᱵ ᱠᱷᱟᱹᱛᱤᱨ, ᱡᱮ ᱤᱧ ᱜᱤᱧ ᱵᱮᱱᱟᱣ ᱞᱮᱫ ᱠᱚᱣᱟ, ᱟᱠᱚ ᱠᱚ ᱠᱟᱹᱭ ᱟᱠᱟᱫᱟ, ᱮᱱᱛᱮ ᱨᱮᱦᱚᱸ ᱤᱧ ᱫᱚ ᱟᱠᱚ ᱫᱩᱞᱟᱹᱲ ᱫᱚ ᱵᱟᱹᱧ ᱦᱤᱲᱤᱧ ᱟᱠᱟᱫᱟ᱾ ᱢᱮᱱᱠᱷᱟᱱ ᱟᱨ ᱢᱤᱫᱴᱤᱡ ᱦᱚᱨ ᱩᱱᱠᱩ ᱞᱟᱹᱜᱤᱫ ᱤᱧ ᱨᱟᱲᱟᱭᱟ, ᱪᱮᱫᱟᱜ ᱥᱮ ᱤᱧ ᱫᱚᱧ ᱫᱩᱞᱟᱹᱲᱤᱭᱟᱹ ᱤᱥᱥᱚᱨ ᱵᱟᱵᱟ ᱠᱟᱱᱟ, ᱤᱧᱟᱹᱜ ᱫᱩᱞᱟᱹᱲ ᱢᱮᱱᱟᱜᱼᱟ᱾ ᱟᱨ ᱚᱱᱟ ᱠᱷᱟᱹᱛᱤᱨ ᱜᱮ ᱤᱧ ᱫᱚ ᱩᱱᱠᱩ ᱞᱟᱹᱜᱤᱫ ᱢᱤᱫᱴᱤᱡ ᱱᱟᱣᱟ ᱦᱚᱨᱤᱧ ᱵᱮᱱᱟᱣᱟ, ᱡᱟᱦᱟᱸ ᱞᱮᱠᱟᱛᱮ ᱟᱠᱚ ᱡᱟᱛᱮ ᱟᱨᱚ ᱤᱧᱟᱹᱜ ᱠᱟᱛᱷᱟ ᱟᱸᱡᱚᱢ ᱛᱩᱞᱩᱡ, ᱡᱟᱦᱟᱸ ᱵᱟᱹᱲᱤᱡ ᱠᱟᱛᱷᱟ ᱵᱟᱝ ᱟᱸᱡᱚᱢ ᱠᱟᱛᱮ ᱠᱚ ᱠᱟᱹᱭ ᱞᱮᱫᱟ, ᱱᱤᱛᱚᱜ ᱫᱚ ᱠᱟᱛᱷᱟ ᱟᱸᱡᱚᱢ ᱠᱟᱛᱮ ᱡᱟᱛᱮ ᱤᱧᱟᱹᱜ ᱫᱩᱞᱟᱹᱲ ᱨᱮᱠᱚ ᱥᱚᱦᱚᱨ ᱥᱮᱴᱮᱨᱚᱜ ᱢᱟ, ᱤᱧ ᱴᱷᱮᱱ ᱠᱚ ᱥᱮᱴᱮᱨ ᱫᱟᱲᱮᱭᱟᱜ ᱢᱟ᱾ ᱟᱨ ᱚᱱᱟ ᱛᱮᱜᱮ ᱟᱡ ᱫᱚ ᱯᱨᱚᱵᱷᱩ ᱡᱤᱥᱩ ᱢᱟᱹᱥᱤ ᱤᱥᱥᱚᱨ ᱦᱚᱯᱚᱱ ᱩᱱᱤ ᱦᱮᱡ ᱮᱱᱟᱭ, ᱤᱥᱥᱚᱨ ᱵᱟᱵᱟᱭ ᱠᱩᱞ ᱠᱮᱫᱮᱭᱟ ᱱᱚᱣᱟ ᱫᱷᱟᱹᱨᱛᱤ ᱨᱮ᱾ ᱟᱨ ᱩᱱᱤᱭᱟᱜ ᱢᱟᱭᱟᱢ ᱡᱚᱨᱚ ᱛᱩᱞᱩᱡ ᱜᱮ ᱟᱵᱚᱱᱟᱜ ᱥᱟᱱᱟᱢ ᱠᱟᱹᱭ ᱠᱚᱫᱚ ᱥᱮ ᱠᱟᱹᱭ ᱨᱮᱭᱟᱜ ᱠᱩᱲᱟᱹᱭ ᱠᱚᱫᱚ ᱮᱢ ᱥᱟᱹᱨᱤ ᱟᱠᱟᱱᱟ᱾ ᱱᱤᱛᱚᱜ ᱫᱚ ᱟᱵᱚ ᱟᱫᱚ ᱵᱟᱝ ᱜᱚᱡ ᱦᱩᱭᱩᱜ ᱛᱟᱵᱚᱱᱟ᱾ ᱱᱤᱛᱚᱜ ᱫᱚ ᱟᱵᱚ ᱟᱫᱚ ᱟᱵᱚᱱᱟᱜ ᱠᱟᱹᱭ ᱨᱮᱭᱟᱜ ᱡᱮ ᱠᱩᱲᱟᱹᱭ ᱜᱚᱡ, ᱚᱱᱟ ᱫᱚ ᱵᱟᱝ ᱮᱢ ᱦᱩᱭᱩᱜ ᱛᱟᱵᱚᱱᱟ᱾ ᱱᱤᱛᱚᱜ ᱫᱚ ᱟᱵᱚ ᱫᱚ ᱵᱟᱧᱪᱟᱣ ᱵᱚᱱ ᱛᱟᱦᱮᱸ ᱫᱟᱲᱮᱭᱟᱜᱼᱟ, ᱡᱩᱫᱤ ᱟᱵᱚ ᱩᱱᱤ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱵᱚᱱ ᱟᱹᱜᱩᱭᱟ ᱟᱨ ᱯᱨᱚᱵᱷᱩ ᱡᱤᱥᱩ ᱢᱟᱹᱥᱤᱭᱟᱜ ᱠᱟᱛᱷᱟ ᱞᱮᱠᱟᱛᱮ ᱟᱵᱚ ᱡᱤᱭᱚᱱ ᱵᱚᱱ ᱪᱟᱪᱞᱟᱣᱟ, ᱵᱚᱱ ᱠᱷᱟᱸᱰᱟᱣᱟ, ᱛᱚᱵᱮᱜᱮ ᱟᱵᱚ ᱫᱚ ᱤᱥᱥᱚᱨ ᱵᱟᱵᱟ ᱴᱷᱮᱱ ᱨᱮᱵᱚᱱ ᱟᱨᱚ ᱵᱚᱱ ᱥᱮᱴᱮᱨ ᱫᱟᱲᱮᱭᱟᱜᱼᱟ᱾ ᱟᱵᱚᱱᱟᱜ ᱚᱱᱟ ᱮᱫᱚᱱ ᱩᱫᱽᱫᱟᱱ ᱵᱟᱜᱽᱣᱟᱱ ᱨᱮ ᱛᱚᱯᱟᱜ ᱥᱟᱹᱜᱟᱹᱭ, ᱟᱵᱚ ᱡᱟᱦᱟᱸ ᱥᱟᱹᱜᱟᱹᱭ ᱠᱷᱚᱱᱟᱜ ᱥᱟᱺᱜᱤᱧ ᱵᱚᱱ ᱥᱟᱦᱟ ᱟᱠᱟᱱᱟ, ᱟᱵᱚ ᱡᱟᱦᱟᱸᱭ ᱤᱥᱥᱚᱨ ᱨᱮᱱ ᱵᱟᱹᱭᱨᱤ ᱵᱚᱱ ᱵᱮᱱᱟᱣ ᱟᱠᱟᱱᱟ, ᱟᱵᱚ ᱱᱤᱛᱚᱜ ᱤᱥᱥᱚᱨ ᱨᱮᱱ ᱦᱚᱯᱚᱱ ᱵᱚᱱ ᱵᱮᱱᱟᱣ ᱫᱟᱲᱮᱭᱟᱜᱼᱟ᱾ ᱟᱵᱚ ᱱᱤᱛᱚᱜ ᱤᱥᱥᱚᱨ ᱥᱩᱨ ᱨᱮᱵᱚᱱ ᱥᱮᱴᱮᱨ ᱫᱟᱲᱮᱭᱟᱜᱼᱟ᱾ ᱟᱵᱚ ᱱᱤᱛᱚᱜ ᱟᱵᱚᱱᱟᱜ ᱛᱚᱯᱟᱜ ᱥᱟᱹᱜᱟᱹᱭ ᱵᱚᱱ ᱡᱚᱲᱟᱣ ᱫᱟᱲᱮᱭᱟᱜᱼᱟ᱾ ᱥᱩᱫᱷᱩ ᱱᱤᱛᱚᱜ ᱫᱚ ᱱᱚᱣᱟ ᱟᱵᱚ ᱠᱟᱹᱢᱤ ᱦᱩᱭᱩᱜ ᱛᱟᱵᱚᱱᱟ, ᱚᱱᱟ ᱫᱚ ᱦᱩᱭᱩᱜ ᱠᱟᱱᱟ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱩᱭᱩᱜ ᱛᱟᱵᱚᱱᱟ᱾ ᱯᱨᱚᱵᱷᱩ ᱡᱤᱥᱩ ᱢᱟᱹᱥᱤ ᱟᱵᱚᱱᱟᱜ ᱡᱤᱭᱚᱱ ᱨᱮ ᱟᱸᱜᱚᱪ ᱦᱩᱭᱩᱜ ᱛᱟᱵᱚᱱᱟ᱾ ᱯᱨᱚᱵᱷᱩ ᱡᱤᱥᱩ ᱢᱟᱹᱥᱤᱭᱟᱜ ᱠᱟᱛᱷᱟ ᱞᱮᱠᱟᱛᱮ ᱟᱵᱚ ᱡᱤᱭᱚᱱ ᱠᱷᱟᱸᱰᱟᱣ ᱦᱩᱭᱩᱜ ᱛᱟᱵᱚᱱᱟ᱾ ᱡᱩᱫᱤ ᱵᱚᱱ ᱚᱱᱠᱟᱱ ᱡᱤᱭᱚᱱ ᱠᱷᱟᱸᱰᱟᱣ ᱞᱟᱹᱜᱤᱫ ᱵᱚᱱ ᱠᱩᱨᱩᱢᱩᱴᱩᱭᱮᱫᱟ ᱥᱮ ᱪᱮᱥᱴᱟᱭᱮᱫᱟ ᱵᱚᱱ ᱥᱮᱵᱚᱱ ᱦᱤᱡᱩᱜ ᱠᱟᱱᱟ, ᱛᱚᱵᱮ ᱜᱮ ᱟᱵᱚ ᱫᱚ ᱯᱨᱚᱵᱷᱩ ᱡᱤᱥᱩ ᱢᱟᱹᱥᱤ ᱛᱩᱞᱩᱡ ᱛᱮᱜᱮ ᱟᱵᱚ ᱫᱚ ᱤᱥᱥᱚᱨ ᱵᱟᱵᱟ ᱴᱷᱮᱱ ᱵᱚᱱ ᱥᱮᱴᱮᱨ ᱫᱟᱲᱮᱭᱟᱜᱼᱟ, ᱵᱚᱱ ᱪᱟᱞᱟᱣ ᱫᱟᱲᱮᱭᱟᱜᱼᱟ᱾ ᱟᱨ ᱡᱩᱫᱤ ᱟᱵᱚ ᱱᱚᱣᱟ ᱥᱩᱥᱚᱢᱟᱪᱟᱨ, ᱡᱟᱦᱟᱸ ᱫᱚ ᱯᱨᱚᱵᱷᱩ ᱡᱤᱥᱩ ᱢᱟᱹᱥᱤ ᱟᱵᱚ ᱞᱟᱹᱜᱤᱫ ᱮ ᱜᱚᱡ ᱟᱠᱟᱱᱟ ᱟᱨ ᱮ ᱵᱮᱨᱮᱫ ᱨᱟᱠᱟᱵ ᱟᱠᱟᱱᱟ, ᱚᱱᱟ ᱥᱩᱥᱚᱢᱟᱪᱟᱨ ᱨᱮ ᱵᱟᱝ ᱵᱚᱱ ᱯᱟᱹᱛᱭᱟᱹᱜᱼᱟ, ᱛᱟᱦᱚᱞᱮ ᱟᱵᱚ ᱫᱚ ᱤᱥᱥᱚᱨ ᱵᱟᱵᱟ ᱴᱷᱮᱱ ᱫᱚ ᱵᱟᱵᱚᱱ ᱥᱮᱴᱮᱨ ᱫᱟᱲᱮᱭᱟᱜᱼᱟ᱾ ᱟᱨ ᱟᱵᱚ ᱫᱚ ᱜᱚᱡ ᱠᱷᱚᱱᱟᱜ ᱦᱚᱸ ᱵᱟᱝ ᱵᱚᱱ ᱵᱟᱧᱪᱟᱣ ᱫᱟᱲᱮᱭᱟᱜᱼᱟ᱾ ᱡᱩᱫᱤ ᱟᱵᱚ ᱵᱚᱱ ᱯᱟᱹᱛᱭᱟᱹᱜᱼᱟ ᱯᱨᱚᱵᱷᱩ ᱡᱤᱥᱩ ᱢᱟᱹᱥᱤ ᱨᱮ, ᱛᱚᱵᱮ ᱟᱵᱚ ᱞᱟᱹᱜᱤᱫ ᱫᱚ ᱵᱟᱨᱭᱟ ᱡᱤᱱᱤᱥ ᱢᱮᱱᱟᱜᱼᱟ᱾ ᱚᱱᱟ ᱫᱚ ᱦᱩᱭᱩᱜ ᱠᱟᱱᱟ, ᱢᱤᱫ ᱱᱚᱢᱵᱚᱨ, ᱟᱵᱚ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱞᱟᱹᱜᱤᱫ ᱛᱮ ᱪᱮᱫ ᱞᱮᱠᱟ ᱟᱡ ᱜᱚᱡ ᱠᱷᱚᱱᱟᱜ ᱮ ᱵᱮᱨᱮᱫ ᱨᱟᱠᱟᱵ ᱞᱮᱱᱟ, ᱟᱵᱚ ᱦᱚᱸ ᱜᱚᱡ ᱠᱷᱚᱱᱟᱜ ᱵᱚᱱ ᱵᱮᱨᱮᱫ ᱨᱟᱠᱟᱵᱼᱟ᱾ ᱫᱚᱥᱟᱨ ᱫᱚ, ᱟᱵᱚ ᱢᱤᱫ ᱤᱥᱥᱚᱨ ᱥᱤᱨᱡᱚᱱᱤᱭᱟᱹ, ᱡᱟᱦᱟᱸᱭᱟᱜ ᱫᱩᱞᱟᱹᱲ ᱠᱷᱚᱱᱟᱜ, ᱡᱟᱦᱟᱸᱭᱟᱜ ᱥᱩᱨ ᱠᱷᱚᱱᱟᱜ ᱟᱵᱚ ᱵᱚᱱ ᱥᱟᱺᱜᱤᱧ ᱟᱠᱟᱱᱟ, ᱩᱱᱤ ᱥᱟᱹᱨᱤ ᱥᱤᱨᱡᱚᱱᱤᱭᱟᱹ ᱥᱩᱨ ᱵᱚᱱ ᱥᱮᱴᱮᱨ ᱫᱟᱲᱮᱭᱟᱜᱼᱟ ᱟᱨ ᱟᱵᱚᱱᱟᱜ ᱛᱚᱯᱟᱜ ᱥᱟᱹᱜᱟᱹᱭ ᱵᱚᱱ ᱛᱚᱯᱚᱞ ᱫᱟᱲᱮᱭᱟᱜᱼᱟ᱾ ᱛᱚᱵᱮ ᱪᱮᱫᱟᱜ ᱟᱫᱚ ᱥᱟᱺᱜᱤᱧ ᱨᱮᱵᱚᱱ ᱛᱟᱦᱮᱱᱟ? ᱫᱮᱵᱚᱱ ᱦᱤᱡᱩᱜ ᱢᱟ ᱟᱨ ᱯᱨᱚᱵᱷᱩ ᱡᱤᱥᱩ ᱢᱟᱹᱥᱤ ᱛᱩᱞᱩᱡ ᱛᱮᱜᱮ ᱟᱵᱚᱱᱟᱜ ᱛᱚᱯᱟᱜ ᱥᱟᱹᱜᱟᱹᱭ, ᱥᱟᱺᱜᱤᱧ ᱥᱟᱹᱜᱟᱹᱭ ᱵᱚᱱ ᱥᱩᱨᱩᱜ ᱢᱟ ᱟᱨ ᱵᱚᱱ ᱛᱚᱯᱚᱞ ᱢᱟ᱾ ᱟᱢᱮᱱ᱾